ᱟᱨ ᱡᱚᱛᱚ ᱠᱚᱜᱮ ᱵᱷᱤᱰᱤᱭᱳ ᱫᱚ ᱧᱮᱞ ᱛᱟᱵᱚᱱ ᱯᱮ ᱮᱦᱚᱵ ᱠᱷᱚᱱ ᱢᱩᱪᱟᱹᱫ ᱫᱷᱟᱹᱵᱤᱡ᱾ ᱟᱹᱰᱤ ᱢᱚᱡᱟᱨ ᱵᱷᱤᱰᱤᱭᱳ ᱜᱮ ᱦᱩᱭᱩᱜᱼᱟ ᱱᱟᱦᱟᱜ, ᱴᱷᱤᱠ ᱜᱮᱭᱟ᱾ ᱦᱟᱭ ᱫᱳᱥᱛᱳ, ᱥᱮᱛᱟᱜ ᱡᱚᱦᱟᱨ᱾ ᱟᱯᱮ ᱡᱚᱛᱚ ᱠᱚᱜᱮ ᱤᱞᱤᱭᱟᱥ ᱢᱤᱛᱟᱞᱤ ᱪᱮᱱᱮᱞ ᱨᱮ ᱥᱟᱹᱜᱩᱱ ᱫᱟᱨᱟᱢ᱾ ᱟᱨ ᱟᱯᱮ ᱡᱚᱛᱚ ᱦᱚᱲ ᱠᱚᱜᱮ ᱪᱮᱫ ᱞᱮᱠᱟ ᱦᱮᱱᱟᱜ ᱵᱟᱲᱟ ᱯᱮᱭᱟ? ᱟᱥᱟ ᱠᱚᱨᱮ ᱢᱚᱡᱽ ᱜᱮ ᱦᱮᱱᱟᱜ ᱯᱮᱭᱟ᱾ ᱟᱨ ᱟᱞᱮ ᱫᱚ ᱢᱚᱡᱽ ᱜᱮ ᱦᱮᱱᱟᱜ ᱞᱮᱭᱟ, ᱟᱹᱰᱤ ᱢᱚᱡᱽ ᱜᱮ᱾ ᱚᱱᱟ ᱠᱟᱨᱚᱱ ᱛᱮ ᱵᱷᱤᱰᱤᱭᱳ ᱞᱮ ᱦᱮᱡ ᱟᱠᱟᱱᱟ᱾ ᱟᱨ ᱛᱤᱦᱤᱧ ᱫᱚ ᱮᱦᱚᱵ ᱦᱩᱭ ᱠᱟᱱᱟ ᱟᱹᱰᱤ ᱥᱚᱠᱟᱞ ᱥᱚᱠᱟᱞ ᱜᱮ ᱱᱤᱭᱩ ᱵᱞᱚᱜ ᱵᱷᱤᱰᱤᱭᱳ᱾ ᱟᱨ ᱛᱤᱦᱤᱧᱟᱜ ᱫᱚ ᱯᱮ ᱧᱮᱞ ᱧᱟᱢᱟ, ᱛᱤᱦᱤᱧ ᱫᱚ ᱥᱩᱴᱤᱝ ᱦᱩᱭᱩᱜ ᱛᱮ ᱞᱟᱹᱜᱤᱫ, ᱚᱱᱟᱛᱮ ᱟᱭᱢᱟ ᱰᱷᱮᱨ ᱛᱤᱦᱤᱧ ᱫᱚ ᱵᱟᱱᱫᱟ ᱞᱮ ᱥᱮᱴᱮᱨ ᱟᱠᱟᱱᱟ᱾ ᱚᱱᱟ ᱠᱟᱨᱚᱱ ᱛᱮ ᱰᱤᱸᱰᱟᱹ ᱥᱮᱫ ᱜᱮᱞᱮ ᱦᱮᱡ ᱟᱠᱟᱱᱟ᱾ ᱚᱱᱟ ᱰᱤᱸᱰᱟᱹ ᱨᱮᱜᱮ ᱯᱮ ᱧᱮᱞ ᱧᱟᱢ ᱛᱟᱵᱚᱱᱟ ᱟᱵᱚᱣᱟᱜ ᱛᱤᱦᱤᱧᱟᱜ ᱫᱚ ᱱᱤᱭᱩ ᱫᱷᱟᱢᱟᱠᱟ, ᱵᱩᱡᱷᱟᱹᱣ? ᱵᱷᱤᱰᱤᱭᱳ ᱥᱩᱴ ᱞᱮ ᱦᱮᱡ ᱟᱠᱟᱱᱟ, ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ ᱱᱚᱰᱮ᱾ ᱟᱫᱚ ᱡᱟᱭᱦᱳᱠ, ᱟᱯᱮ ᱦᱚᱸ ᱢᱚᱡᱽ ᱛᱮᱜᱮ ᱛᱟᱦᱮᱱ ᱛᱟᱵᱚᱱ ᱯᱮ ᱟᱨ ᱟᱞᱮ ᱦᱚᱸᱞᱮ ᱢᱚᱡᱽ ᱜᱮᱭᱟ᱾ ᱟᱫᱚ ᱴᱷᱤᱠ ᱜᱮᱭᱟ, ᱫᱮᱞᱟ ᱛᱚᱵᱮ ᱵᱚᱱ ᱧᱮᱞ ᱠᱟᱜ ᱞᱮᱜᱮ ᱛᱮᱦᱮᱧᱟᱜ ᱪᱮᱫ ᱡᱚᱵᱚᱨᱫᱚᱥ ᱵᱷᱤᱰᱤᱭᱳ ᱫᱚ᱾ ᱟᱨ ᱱᱚᱜᱼᱚᱭ ᱦᱮᱡ ᱠᱟᱱᱟᱞᱮ ᱱᱚᱰᱮ᱾ ᱱᱚᱰᱮ ᱦᱮᱡ ᱠᱟᱛᱮ ᱱᱩᱭ ᱢᱮᱰᱟᱢ ᱡᱤ ᱫᱚ ᱥᱟᱯᱲᱟᱜ ᱠᱟᱱᱟ᱾ ᱱᱚᱰᱮ ᱫᱚ ᱠᱟᱡᱟᱠ ᱪᱮᱫ ᱤᱭᱟᱹ ᱚᱵᱷᱤᱱᱚᱭ ᱦᱩᱭᱩᱜᱼᱟ ᱱᱟᱦᱟᱜ, ᱚᱱᱟ ᱫᱚ ᱱᱟᱦᱟᱜ ᱯᱮ ᱧᱮᱞ ᱧᱟᱢᱟ ᱱᱟᱦᱟᱜ᱾ ᱟᱨ ᱚᱸᱰᱮ ᱢᱩᱭ ᱢᱤᱫᱴᱮᱡ ᱮᱞᱵᱟᱢ ᱱᱟᱭᱤᱠᱟ ᱢᱮᱱᱟᱭᱟ ᱱᱚᱜᱼᱚ ᱱᱚᱰᱮ᱾ ᱟᱨ ᱢᱤᱫᱴᱮᱡ ᱪᱷᱳᱴᱟ ᱦᱤᱨᱳ ᱢᱮᱱᱟᱭᱟ ᱱᱩᱭ᱾ ᱪᱷᱳᱴᱟ ᱦᱤᱨᱳ᱾ ᱟᱨ ᱢᱤᱫᱴᱮᱡ ᱦᱮᱱᱟᱭᱟ, ᱦᱟᱹᱱᱤ ᱢᱤᱫᱴᱮᱡ ᱠᱚᱲᱟ, ᱩᱱᱤ ᱦᱚᱸ ᱠᱟᱱᱟᱭ᱾ ᱟᱫᱚ ᱛᱤᱦᱤᱧ ᱫᱚ ᱮᱠ, ᱫᱩᱭ, ᱛᱤᱱ, ᱪᱟᱨ, ᱯᱟᱸᱪ, ᱦᱮᱸ, ᱦᱟᱹᱱᱤ ᱯᱟᱸᱪ ᱮ ᱞᱮᱠᱷᱟ ᱠᱮᱫᱟ᱾ ᱯᱟᱸᱪ ᱡᱚᱱ ᱢᱮᱱᱟᱜ ᱞᱮᱭᱟ᱾ ᱟᱫᱚ ᱱᱚᱰᱮ ᱞᱮ ᱥᱮᱴᱮᱨ ᱠᱟᱱᱟ ᱡᱚᱛᱚ ᱦᱚᱲ ᱠᱚᱜᱮ, ᱧᱮᱞ ᱧᱟᱢᱮᱫ ᱞᱮᱭᱟ ᱯᱮ᱾ ᱟᱞᱮ ᱥᱮᱫ ᱫᱚ ᱟᱹᱰᱤ ᱠᱟᱡᱟᱠ ᱜᱮ ᱥᱤᱛᱩᱝ ᱫᱟ᱾ ᱟᱨ ᱱᱚᱜᱼᱚᱭ ᱛᱟᱞᱮ ᱟᱞᱮᱭᱟᱜ ᱵᱟᱦᱟ ᱤᱭᱟᱹ ᱛᱩᱲᱤ ᱵᱟᱜᱟᱱ ᱰᱤᱸᱰᱟᱹ ᱛᱟᱞᱮ ᱱᱚᱜᱼᱚᱭ᱾ ᱵᱟᱦᱟ ᱵᱟᱜᱟᱱ᱾ ᱟᱨ ᱛᱤᱦᱤᱧ ᱫᱚ ᱦᱩᱭᱩᱜ ᱠᱟᱱᱟ, ᱛᱤᱦᱤᱧ ᱫᱚ ᱟᱨᱦᱚᱸ ᱢᱮᱱᱟᱜ ᱠᱚᱣᱟ ᱱᱚᱛᱮ ᱨᱮ, ᱫᱚᱨᱥᱚᱠ ᱢᱮᱱᱟᱜ ᱠᱚᱣᱟ ᱱᱩᱠᱩ᱾ ᱩᱱᱠᱤᱱ ᱱᱚᱸᱰᱮ ᱵᱟᱨᱭᱟ ᱟᱨ ᱦᱚᱸ ᱚᱱᱟ ᱛᱟᱭᱱᱚᱢ ᱨᱮ ᱢᱮᱱᱟᱜ ᱠᱤᱱᱟ ᱟᱨᱦᱚᱸ᱾ ᱩᱱᱠᱤᱱ ᱱᱚᱱᱛᱮ ᱨᱮ᱾ ᱟᱫᱚ ᱱᱚᱸᱰᱮ ᱜᱮ ᱥᱩᱴ ᱫᱚ ᱦᱩᱭᱩᱜᱼᱟ᱾ ᱴᱷᱤᱠ ᱜᱮᱭᱟ, ᱟᱪᱪᱷᱟ, ᱫᱮᱞᱟ ᱛᱚᱵᱮ ᱵᱚᱱ ᱧᱮᱞ ᱠᱟᱜ ᱞᱮᱜᱮ᱾ ᱟᱨ ᱡᱚᱛᱚ ᱠᱚᱜᱮ ᱵᱷᱤᱰᱤᱭᱳ ᱫᱚ ᱧᱮᱞ ᱛᱟᱵᱚᱱ ᱯᱮ ᱮᱦᱚᱵ ᱠᱷᱚᱱ ᱢᱩᱪᱟᱹᱫ ᱫᱷᱟᱹᱵᱤᱡ᱾ ᱟᱹᱰᱤ ᱢᱚᱡᱟᱨ ᱵᱷᱤᱰᱤᱭᱳ ᱜᱮ ᱦᱩᱭᱩᱜᱼᱟ ᱱᱟᱦᱟᱜ, ᱴᱷᱤᱠ ᱜᱮᱭᱟ᱾ ᱛᱤᱦᱤᱧᱟᱜ ᱥᱩᱴᱤᱝ ᱫᱚ ᱮᱦᱚᱵ ᱦᱩᱭ ᱠᱟᱱᱟ, ᱠᱮᱵᱚᱞ ᱥᱩᱨᱩ ᱟᱨᱟᱢᱵᱚ, ᱢᱟᱱᱮ ᱤᱭᱟᱹ ᱟᱨᱟᱢᱵᱚ ᱠᱟᱱᱟ ᱠᱮᱵᱚᱞ, ᱢᱟᱱᱮ ᱯᱨᱮᱠᱴᱤᱥᱚᱜ ᱦᱩᱭᱩᱜ ᱠᱟᱱᱟ, ᱯᱨᱮᱠᱴᱤᱥ᱾ ᱟᱫᱚ ᱚᱱᱟ ᱫᱚᱯᱮ ᱧᱮᱞ ᱧᱟᱢ ᱛᱟᱵᱚᱱᱟ᱾ ᱮᱭ ᱫᱮᱠᱷᱚ, ᱦᱟᱹᱱᱠᱩ ᱦᱟᱸᱰᱮ ᱯᱮ ᱦᱚᱲ ᱩᱱᱠᱩ ᱯᱨᱮᱠᱴᱤᱥᱚᱜ ᱠᱚ ᱫᱷᱩᱨᱟᱹᱣ ᱠᱟᱱᱟ, ᱧᱮᱞ ᱧᱟᱢᱮᱫ ᱠᱚ ᱛᱟᱵᱚᱱᱟᱯᱮ᱾ ᱟᱨ ᱢᱤᱫᱴᱮᱡ ᱪᱷᱳᱴᱟ ᱦᱤᱨᱳ ᱦᱮᱱᱟᱭᱟ, ᱵᱟᱨᱭᱟ ᱱᱟᱭᱠᱟ ᱦᱮᱱᱟᱜ ᱠᱤᱱᱟᱹ ᱩᱱᱠᱤᱱ, ᱧᱮᱞ ᱧᱟᱢ᱾ ᱧᱮᱞ ᱧᱟᱢ ᱫᱟᱯᱮ, ᱮᱭ ᱡᱮ᱾ ᱛᱮᱦᱮᱧᱟᱜ ᱫᱚ ᱱᱤᱭᱟᱹ ᱠᱟᱱ ᱜᱮᱭᱟ ᱨᱤᱭᱮᱞᱤᱴᱤ ᱥᱳ, ᱟᱨᱦᱚᱸ ᱢᱮᱱᱟᱜ ᱜᱮᱭᱟ, ᱦᱟᱯᱳᱭ ᱛᱟᱦᱮᱱ ᱯᱮ᱾ ᱟᱨ ᱫᱚᱯᱮ ᱧᱮᱞ ᱧᱟᱢᱮᱫ ᱠᱟᱱᱟ ᱥᱩᱴᱤᱝ ᱛᱮᱦᱮᱧᱟᱜ ᱫᱚ ᱥᱴᱟᱨᱴ ᱱᱟᱣ᱾ ᱮᱭ ᱡᱮ᱾ ᱢᱟᱨᱮ ᱢᱟᱨᱮ ᱧᱮᱞᱚᱜ ᱠᱟᱱᱟ᱾ ᱦᱟᱯᱮ᱾ ᱯᱚᱨᱫᱮᱥᱤᱭᱟ, ᱯᱤᱭᱟ᱾ ᱱᱚᱸᱰᱮ ᱦᱤᱡᱩᱜᱼᱟ, ᱱᱤᱭᱟᱹ ᱥᱮᱫ ᱦᱤᱡᱩᱜᱼᱟ᱾ ᱦᱮᱸ, ᱦᱮᱸ, ᱟᱵᱟᱨ᱾ ᱯᱚᱨᱫᱮᱥᱤᱭᱟ, ᱯᱤᱭᱟ᱾ ᱦᱮᱸ᱾ ᱥᱚᱵ ᱠᱮᱦᱛᱮ ᱦᱮᱸ ᱛᱩᱢ ᱢᱩᱡᱷᱠᱳ ᱫᱤᱞ ᱫᱤᱭᱟ᱾ ᱪᱮᱫ ᱞᱟᱜᱟᱜᱼᱟ? ᱱᱚᱝᱠᱟ᱾ ᱢᱟ ᱟᱨ ᱢᱤᱫ ᱫᱷᱟᱣ᱾ ᱟᱨ ᱢᱤᱫ ᱫᱷᱟᱣ᱾ ᱢᱟ, ᱥᱮᱨᱮᱧ, ᱥᱮᱨᱮᱧ, ᱥᱮᱨᱮᱧ᱾ ᱚ, ᱮᱢᱱᱤ ᱜᱮ? ᱦᱮᱸ, ᱢᱟ᱾ ᱯᱚᱨᱫᱮᱥᱤᱭᱟ, ᱯᱤᱭᱟ, ᱯᱚᱨᱫᱮᱥᱤᱭᱟ, ᱯᱤᱭᱟ, ᱥᱚᱵ ᱠᱮᱦᱛᱮ ᱦᱮᱸ ᱛᱩᱢ ᱢᱩᱡᱷᱠᱳ ᱫᱤᱞ ᱫᱮ ᱫᱤᱭᱟ᱾ ᱥᱮᱨᱮᱧ ᱟᱲᱟᱝ ᱢᱮ᱾ ᱛᱚ, ᱪᱟᱵᱟᱭᱮᱱ ᱛᱟᱞᱮᱭᱟ ᱛᱤᱦᱤᱧ ᱠᱟᱱ ᱞᱮᱠᱟ ᱫᱚ ᱥᱩᱴᱤᱝ ᱫᱚ ᱪᱟᱵᱟᱭᱮᱱᱟ᱾ ᱟᱫᱚ ᱱᱤᱛᱚᱜ ᱫᱚ ᱚᱲᱟᱜ ᱥᱮᱫ ᱞᱮ ᱪᱟᱞᱟᱜ ᱞᱟᱹᱜᱤᱫ᱾ ᱟᱨ ᱦᱟᱹᱱᱠᱤᱱ ᱢᱮᱰᱟᱢ ᱛᱟᱹᱠᱤᱱ ᱫᱚ ᱦᱟᱹᱱᱠᱤᱱ ᱠᱤᱱ ᱢᱚᱸᱰᱷᱟᱜ ᱞᱟᱹᱜᱤᱫ ᱵᱚᱞᱮ ᱚᱲᱟᱜ ᱥᱮᱫ, ᱵᱟᱝ ᱵᱮᱴᱟ? ᱦᱮᱸ᱾ ᱪᱮᱫ ᱞᱮᱠᱟ ᱵᱚᱱ ᱮᱱᱮᱡ ᱮᱱᱟ ᱵᱟᱵᱟ? ᱚᱱᱠᱟ᱾ ᱚᱱᱠᱟ? ᱦᱮᱸ᱾ ᱟᱫᱚ ᱦᱟᱹᱱᱠᱤ ᱠᱤᱱ ᱢᱚᱸᱰᱷᱟᱣ ᱠᱟᱱᱟ, ᱱᱤᱛᱚᱜ ᱫᱚ ᱚᱲᱟᱜ ᱥᱮᱫ ᱞᱮ ᱪᱟᱞᱟᱜ ᱠᱟᱱᱟ ᱵᱚᱞᱮ, ᱚᱲᱟᱜ ᱞᱮ ᱪᱟᱞᱟᱜ ᱠᱟᱱᱟ᱾ ᱟᱪᱪᱷᱟ, ᱴᱷᱤᱠ ᱜᱮᱭᱟ, ᱪᱟᱞᱟᱣ ᱞᱮᱱ ᱜᱮᱞᱮ᱾ ᱚᱸᱰᱮ ᱠᱷᱚᱡ ᱞᱮ ᱦᱮᱡ ᱮᱱᱟ, ᱦᱮᱡ ᱠᱟᱛᱮ ᱱᱚᱸᱰᱮ ᱛᱟᱞᱮ ᱧᱩᱨᱦᱟᱹ ᱠᱟᱱᱟ, ᱟᱫᱚ ᱞᱮ ᱦᱟᱞᱟᱝ ᱮᱫᱟ᱾ ᱱᱚᱜᱼᱚᱭ ᱫᱟᱨᱮ ᱦᱟᱱᱮ ᱡᱚ ᱠᱟᱱᱟ᱾ ᱟᱫᱚ ᱦᱟᱱᱮ ᱢᱤᱫᱴᱮᱡ ᱵᱟᱨᱭᱟ ᱵᱤᱞᱤ ᱠᱟᱱᱟ, ᱟᱫᱚ ᱧᱩᱨᱦᱟᱹᱜ ᱠᱟᱱᱟ, ᱟᱫᱚ ᱚᱱᱟ ᱜᱮᱞᱮ ᱦᱟᱞᱟᱝ ᱮᱫᱟ ᱵᱚᱞᱮ᱾ ᱱᱚᱜᱼᱚᱭ ᱟᱫᱚ ᱡᱚᱢ ᱦᱩᱭᱩᱜᱼᱟ᱾ ᱦᱟᱱᱮ ᱵᱤᱞᱤ ᱠᱟᱱᱟ, ᱵᱤᱞᱤ ᱛᱟᱞᱮ ᱧᱩᱨᱦᱟᱹᱜ ᱠᱟᱱᱟ ᱦᱟᱱᱮ ᱦᱟᱸᱰᱮᱱᱟᱜ᱾ ᱦᱟᱱᱮ ᱟᱫᱚ ᱚᱱᱟᱜᱮ ᱵᱚᱞᱮ ᱞᱮ ᱱᱤᱛᱚᱜ ᱞᱮ ᱡᱚᱢ ᱤᱫᱤᱭᱟ ᱛᱟᱞᱮ᱾ ᱟᱨ ᱱᱤᱛᱚᱜ ᱫᱚ ᱱᱚᱜᱼᱚᱭ ᱱᱟᱣᱟ ᱚᱲᱟᱜ᱾ ᱱᱤᱭᱟᱹ ᱫᱚ ᱟᱞᱮ ᱚᱲᱟᱜ ᱠᱟᱱᱟ᱾ ᱱᱚᱜᱼᱚᱭ ᱛᱟᱠᱚ᱾ ᱟᱹᱰᱤ ᱢᱚᱡᱽ᱾ ᱱᱤᱭᱩ ᱚᱲᱟᱜ ᱮᱠᱮᱵᱟᱨᱮ᱾ ᱱᱚᱜᱼᱚᱭ ᱚᱲᱟᱜ᱾ ᱟᱫᱚ ᱚᱸᱰᱮ ᱠᱷᱚᱡ ᱞᱮ ᱦᱮᱡ ᱮᱱᱟ, ᱱᱚᱜᱼᱚᱭ ᱚᱲᱟᱜ ᱞᱮ ᱵᱚᱞᱚᱜ ᱠᱟᱱᱟ᱾ ᱱᱚᱜᱼᱚᱭ ᱚᱸᱰᱮ ᱱᱟᱣᱟ ᱚᱲᱟᱜ᱾ ᱱᱤᱭᱟᱹ ᱫᱚ ᱦᱟᱹᱱᱤ ᱱᱟᱭᱠᱟᱣᱟᱜ, ᱩᱱᱠᱩᱣᱟᱜ ᱱᱟᱭᱠᱟᱣᱟᱜ ᱚᱲᱟᱜ ᱠᱟᱱ ᱛᱟᱠᱚᱣᱟ ᱱᱤᱭᱟᱹ ᱫᱚ᱾ ᱱᱚᱣᱟ ᱚᱲᱟᱜ᱾ ᱛᱚ ᱩᱞ ᱞᱮ ᱛᱤᱭᱳᱜᱟ ᱱᱚᱜᱼᱚᱭ᱾ ᱯᱚᱭᱥᱟᱧ ᱧᱟᱢ ᱠᱮᱫᱟ 1 ᱴᱟᱠᱟ᱾ ᱩᱞ ᱛᱤᱭᱳᱜ ᱦᱩᱭᱩᱜᱼᱟ᱾ ᱯᱚᱭᱥᱟᱧ ᱧᱟᱢ ᱠᱮᱫᱟ, ᱟᱫᱚ ᱱᱤᱛᱚᱜ ᱫᱚ ᱩᱞ ᱛᱤᱭᱳᱜ ᱦᱩᱭᱩᱜᱼᱟ ᱵᱚᱞᱮ, ᱱᱚᱜᱼᱚᱭ ᱩᱞ᱾ ᱛᱟᱨᱯᱚᱨᱮ ᱦᱟᱱᱮ ᱥᱟᱹᱯᱲᱤ ᱩᱞ ᱡᱚ ᱠᱟᱱᱟ᱾ ᱥᱟᱹᱯᱲᱤ, ᱥᱟᱹᱯᱲᱤ᱾ ᱩᱞ ᱞᱮ ᱛᱤᱭᱳᱜᱟ᱾ ᱩᱞ ᱫᱟᱨᱮ᱾ ᱱᱚᱜᱼᱚᱭ ᱩᱞ ᱫᱚ ᱵᱟᱯᱮ ᱧᱮᱞ ᱧᱟᱢᱮᱫ ᱠᱟᱱ᱾ ᱦᱟᱱᱮ, ᱦᱟᱱᱮ ᱩᱞ ᱡᱚ ᱵᱟᱲᱟᱣ ᱠᱟᱱᱟ᱾ ᱟᱫᱚ ᱱᱤᱛᱚᱜ ᱞᱮ ᱛᱤᱭᱳᱜᱟ ᱵᱚᱞᱮ ᱱᱤᱭᱟᱹ ᱩᱞ, ᱟᱫᱚ ᱡᱚᱢ ᱦᱩᱭᱩᱜᱼᱟ᱾ ᱛᱟᱞᱮ ᱞᱮ ᱦᱟᱞᱟᱝ ᱠᱮᱫᱟ, ᱱᱤᱛᱚᱜ ᱩᱞ ᱞᱮ ᱛᱤᱭᱳᱜᱟ᱾ ᱟᱨ ᱦᱟᱱᱟ ᱥᱟᱹᱯᱲᱤ ᱞᱮ ᱛᱤᱭᱳᱜᱟ᱾ ᱦᱟᱱᱮ ᱦᱟᱸᱰᱮ ᱥᱟᱹᱯᱲᱤ ᱫᱟᱨᱮ᱾ ᱱᱮᱛᱟᱨ ᱤᱧ ᱧᱮᱞ ᱦᱚᱪᱚᱭᱮᱫ ᱯᱮᱭᱟ᱾ ᱱᱚᱜᱼᱚᱭ ᱥᱟᱹᱯᱲᱤ᱾ ᱥᱟᱹᱯᱲᱤ᱾ ᱮᱭ ᱡᱮ᱾ ᱱᱚᱜᱼᱚᱭ ᱛᱤᱱᱟᱹᱜ ᱞᱟᱹᱴᱩ ᱞᱟᱹᱴᱩ ᱡᱚ ᱠᱟᱱᱟ ᱦᱟᱱᱮ ᱠᱚ᱾ ᱦᱟᱱᱮ ᱦᱟᱱᱮ ᱡᱚ ᱵᱟᱲᱟᱣ ᱠᱟᱱᱟ᱾ ᱦᱟᱯᱮ ᱵᱮᱠ ᱠᱮᱢᱮᱨᱟ ᱠᱟᱛᱮ ᱧᱮᱞ ᱦᱚᱪᱚᱭ᱾ ᱱᱚᱜᱼᱚᱭ ᱥᱟᱹᱯᱲᱤ ᱡᱚ ᱵᱟᱲᱟᱣ ᱠᱟᱱᱟ, ᱦᱟᱱᱮ ᱪᱮᱫ ᱞᱮᱠᱟ ᱡᱚ ᱠᱟᱱᱟ᱾ ᱥᱮᱭ ᱡᱚ ᱠᱟᱱᱟ ᱮᱠᱮᱵᱟᱨᱮ, ᱮᱠᱮᱵᱟᱨᱮ ᱥᱮᱭ ᱯᱷᱟᱴᱟᱯᱷᱟᱴᱤ ᱡᱚ ᱠᱟᱱᱟ᱾ ᱱᱚᱜᱼᱚᱭ ᱥᱟᱹᱯᱲᱤ ᱡᱚ ᱡᱚ ᱛᱮ ᱞᱤᱣᱟᱹᱜ ᱞᱮᱱᱟ, ᱦᱟᱱᱮ ᱞᱟᱹᱴᱩ ᱞᱟᱹᱴᱩ ᱜᱮ ᱡᱚ ᱠᱟᱱᱟ ᱥᱟᱹᱯᱲᱤ ᱫᱚ᱾ ᱟᱨ ᱱᱚᱸᱰᱮ ᱠᱷᱚᱡ ᱫᱚ ᱦᱟᱱᱛᱮ ᱠᱚ ᱪᱟᱞᱟᱣᱱᱟ᱾ ᱟᱫᱚ ᱱᱤᱭᱟᱹ ᱫᱚ ᱚᱱᱟᱛᱮ ᱱᱤᱛᱚᱜ ᱫᱚ ᱨᱟᱡᱽᱢᱚᱦᱚᱞ ᱵᱮᱱᱟᱣ ᱠᱟᱱᱟ ᱱᱤᱭᱟᱹ ᱚᱲᱟᱜ ᱫᱚ᱾ ᱨᱟᱡᱽᱢᱚᱦᱚᱞ᱾ ᱪᱤᱞᱤ ᱜᱮ ᱵᱟᱹᱱᱩᱜ ᱠᱚᱣᱟ, ᱨᱟᱡᱽᱢᱚᱦᱚᱞ ᱵᱮᱱᱟᱣ ᱠᱟᱱᱟ ᱚᱱᱟᱛᱮ ᱱᱤᱭᱟᱹ ᱚᱲᱟᱜ᱾ ᱱᱚᱜᱼᱚᱭ ᱩᱞ, ᱩᱞ ᱦᱚᱸ ᱡᱚ ᱠᱟᱱᱟ, ᱩᱞ ᱦᱚᱸᱞᱮ ᱛᱤᱭᱟᱹᱜᱟ, ᱩᱞ ᱦᱚᱸᱞᱮ ᱡᱚᱢᱟ, ᱥᱟᱹᱯᱲᱤ ᱞᱮ ᱡᱚᱢᱟ᱾ ᱟᱪᱪᱷᱟ, ᱛᱤᱭᱟᱹᱜ ᱠᱟᱜ ᱞᱮᱜᱮ, ᱛᱤᱱᱟᱹᱜ ᱜᱟᱱ ᱞᱮ ᱛᱤᱭᱟᱹᱜ ᱫᱟᱲᱮᱭᱟᱜ ᱠᱟᱱᱟ᱾ ᱩᱱᱤ ᱥᱟᱹᱯᱲᱤ ᱛᱤᱭᱟᱹᱜ ᱛᱟᱞᱮᱭᱟ ᱫᱤᱫᱤᱢᱩᱱᱤ ᱢᱤᱫᱴᱮᱡ᱾ ᱦᱟᱱᱮ, ᱮᱭ ᱫᱮᱠᱷᱚ᱾ ᱦᱮᱸ, ᱳᱭ ᱡᱮ ᱥᱟᱢᱱᱮ ᱡᱟ, ᱳᱭ ᱡᱮ ᱫᱩᱴᱳ᱾ ᱱᱚᱜᱼᱚᱭ᱾ ᱦᱟᱱᱮ ᱱᱮ ᱞᱟᱦᱟᱨᱮ ᱚᱱᱮ ᱱᱤᱭᱟᱹ ᱟᱹᱰᱤ ᱛᱟᱭᱱᱚᱢ ᱥᱮᱫ ᱭᱟ᱾ ᱫᱮᱡᱚᱜ ᱠᱟᱱᱟ ᱱᱩᱭ ᱫᱤᱫᱤᱢᱩᱱᱤ ᱫᱟᱨᱮ᱾ ᱵᱟᱭ ᱫᱮᱡ ᱫᱟᱲᱮᱭᱟᱜ ᱠᱟᱱᱟ ᱫᱟᱨᱮ ᱨᱮ᱾ ᱟᱨ ᱢᱤᱫᱴᱮᱡ ᱫᱚᱭ ᱫᱮᱡ ᱠᱟᱱᱟ ᱦᱟᱹᱱᱤ᱾ ᱥᱟᱹᱯᱲᱤ ᱫᱟᱨᱮ ᱨᱮ ᱫᱮᱡ ᱮᱱᱟ ᱩᱱᱤ ᱫᱚ᱾ ᱵᱟᱹᱧ ᱵᱟᱰᱟᱭᱟ, ᱜᱮᱨᱮᱧᱟ ᱠᱚ ᱥᱮ ᱠᱚ ᱪᱤᱠᱟᱹᱧᱟ, ᱛᱚᱵᱩ ᱫᱮᱡ ᱮᱱᱟᱹᱧ᱾ ᱥᱟᱹᱯᱲᱤ ᱫᱟᱨᱮ ᱫᱮᱡ ᱠᱟᱱᱟ ᱩᱱᱤ ᱫᱚ, ᱥᱟᱹᱯᱲᱤ ᱛᱤᱭᱟᱹᱜ ᱫᱟ᱾ ᱳᱨᱮ ᱵᱟᱯᱨᱮ᱾ ᱟᱨ ᱱᱩᱜᱼᱩᱭ᱾ ᱦᱮᱸ᱾ ᱫᱮᱠᱷᱚ, ᱩᱞ ᱛᱤᱭᱳᱜ ᱦᱩᱭᱩᱜ ᱠᱟᱱᱟ ᱵᱟᱝ ᱵᱮᱴᱟ? ᱩᱞ ᱵᱮᱴᱟ᱾ ᱮᱭ ᱡᱮ᱾ ᱫᱟᱬᱟ, ᱫᱟᱬᱟ᱾ ᱵᱟᱹᱧ ᱧᱩᱨᱦᱟᱹᱜᱼᱟ ᱛᱚ? ᱱᱚᱜᱼᱚᱭ ᱞᱮ ᱛᱤᱭᱳᱜ ᱠᱮᱫᱟ, ᱱᱚᱜᱼᱚᱭ ᱥᱟᱹᱯᱲᱤ ᱟᱨ ᱩᱞ᱾ ᱛᱷᱟᱢ ᱨᱮ ᱵᱮᱴᱟ᱾ ᱩᱞ ᱛᱤᱭᱳᱜ ᱱᱤᱛᱚᱜ ᱥᱟᱹᱯᱲᱤ ᱛᱤᱭᱳᱜ᱾ ᱚᱠᱟᱨᱮ? ᱞᱟᱹᱭ ᱢᱮ᱾ ᱥᱚᱨ, ᱥᱚᱨ᱾ ᱤᱧ ᱫᱤᱫᱤ, ᱫᱤᱫᱤ ᱞᱮ ᱠᱮᱫᱟ᱾ ᱥᱟᱹᱯᱲᱤ ᱧᱮᱞ ᱢᱮ᱾ ᱥᱟᱹᱯᱲᱤ᱾ ᱥᱚᱨ ᱨᱮ ᱢᱤᱴᱷᱩ, ᱥᱚᱨ ᱨᱮ᱾ ᱡᱚᱢ ᱢᱮ᱾ ᱛᱤᱭᱟᱹᱜ ᱢᱮ ᱥᱩᱠᱩ ᱡᱚᱢ ᱠᱷᱟᱱ᱾ ᱛᱤᱭᱟᱹᱜ ᱠᱮᱫᱟᱞᱮ᱾ ᱩᱱᱤ ᱥᱩᱴᱤᱝ ᱢᱩᱪᱟᱹᱫ ᱠᱟᱛᱮ ᱢᱤᱫ ᱦᱚᱲᱮ ᱦᱮᱡ ᱮᱱᱟ᱾ ᱱᱩᱭ ᱫᱤᱫᱤᱢᱩᱱᱤ ᱛᱤᱭᱟᱹᱜ ᱠᱮᱫᱟ ᱥᱟᱹᱯᱲᱤ᱾ ᱟᱨ ᱵᱟᱹᱵᱩ ᱫᱚ ᱩᱞᱮ ᱠᱮᱪ ᱞᱟᱹᱜᱤᱫ᱾ ᱟᱨ ᱱᱤᱭᱟᱹ ᱟᱹᱣᱨᱤ ᱯᱷᱮᱰᱚᱜᱼᱟ᱾ ᱱᱤᱭᱟᱹ ᱞᱮ ᱤᱭᱟᱹ ᱠᱮᱫᱟ, ᱟᱫᱚ ᱱᱤᱭᱟᱹ ᱫᱚ ᱦᱩᱭᱱᱟ ᱛᱮᱦᱮᱧᱟᱜ ᱩᱞ ᱛᱤᱭᱟᱹᱜ ᱫᱚ᱾ ᱟᱫᱚ ᱦᱟᱱᱮ ᱵᱷᱚᱨᱟᱣ ᱫᱟ ᱡᱷᱚᱞᱟ ᱨᱮ, ᱤᱫᱤ ᱞᱟᱹᱜᱤᱫ ᱞᱮ᱾ ᱥᱟᱹᱯᱲᱤ ᱨᱮ? ᱩᱞ ᱫᱚ ᱵᱟᱝ, ᱵᱟᱹᱧ ᱵᱷᱚᱨᱟᱣ ᱚᱸᱰᱮ ᱫᱚ᱾ ᱩᱞ ᱫᱚ ᱵᱟᱝ᱾ ᱱᱚᱜᱼᱚᱭ ᱦᱩᱭᱮᱱ ᱛᱟᱞᱮᱭᱟ ᱢᱟᱠᱷᱟ, ᱧᱮᱞ ᱛᱟᱞᱮ ᱯᱮ ᱪᱮᱫ ᱧᱮᱞᱚᱜ ᱠᱟᱱᱟ ᱥᱮ᱾ ᱦᱚᱞᱩᱫ ᱯᱷᱚᱞᱩᱫ ᱠᱤᱪᱷᱩ ᱞᱟᱜᱟᱣ ᱞᱮᱱᱟ? ᱦᱚᱞᱩᱫ ᱞᱟᱜᱟᱣ ᱛᱟᱦᱮᱸ ᱠᱟᱱᱟ, ᱟᱢ ᱫᱚ ᱦᱚᱞᱩᱫ ᱠᱷᱟᱭ ᱢᱮ᱾ ᱟᱨ ᱦᱟᱸᱰᱮ ᱦᱚᱯᱚᱱ ᱴᱤ ᱫᱚᱞᱮ ᱵᱷᱟᱜᱽ ᱞᱟᱹᱜᱤᱫ, ᱟᱨ ᱱᱚᱜᱼᱚᱭ ᱱᱩᱠᱤᱱ, ᱩᱱᱤ ᱦᱚᱯᱚᱱ ᱴᱤ ᱵᱷᱟᱜᱽ ᱞᱟᱹᱜᱤᱫ ᱩᱱᱤ ᱫᱚ᱾ ᱟᱨ ᱵᱟᱹᱵᱩ ᱫᱚ ᱨᱮᱰᱤ ᱠᱟᱱᱟ ᱡᱚᱢ ᱞᱟᱹᱜᱤᱫ᱾ ᱟᱨ ᱧᱮᱞ ᱯᱮ ᱛᱤᱱᱟᱹᱜ ᱜᱟᱱ ᱥᱮᱭᱟ ᱩᱰᱩᱠ ᱠᱟᱱᱟ, ᱦᱟᱭ ᱨᱮ, ᱢᱟᱱᱮ ᱡᱟᱹᱥᱛᱤ ᱜᱮ ᱥᱮᱭᱟ᱾ ᱟᱨ ᱛᱷᱚᱲᱟ ᱜᱟᱱ ᱜᱮ ᱢᱚᱡᱽ, ᱤᱱᱟᱹᱜ ᱜᱟᱱ ᱞᱮ ᱛᱤᱭᱳᱜ ᱠᱮᱫᱟ᱾ ᱤᱱᱟᱹᱜ ᱠᱚᱥᱴᱚ ᱠᱟᱛᱮ ᱫᱟᱨᱮ ᱫᱮᱡ ᱠᱟᱛᱮᱧ ᱛᱤᱭᱳᱜ ᱠᱮᱫᱟ, ᱟᱨ ᱧᱮᱞ ᱯᱮ ᱥᱮᱭᱟ ᱜᱮ ᱰᱷᱮᱨ᱾ ᱟᱨ ᱚᱱᱟ ᱫᱚ ᱢᱚᱡᱽ ᱟᱜ ᱫᱚ ᱱᱟᱥᱮᱱᱟᱜ, ᱱᱤᱭᱟᱹ ᱜᱮᱞᱮ ᱡᱚᱢᱟ, ᱡᱟᱜᱮ ᱛᱷᱚᱲᱟ ᱛᱷᱚᱲᱟ ᱡᱟ ᱦᱚᱭ᱾ ᱛᱮᱦᱮᱧ ᱫᱚ ᱤᱱᱟᱹᱜ ᱜᱮ, ᱟᱨᱦᱚᱸ ᱮᱴᱟᱜ ᱫᱤᱱ᱾ ᱩᱱᱟᱹᱜ ᱜᱟᱱ ᱢᱮᱱᱟᱜᱼᱟ, ᱛᱟᱦᱚᱸ ᱠᱟᱛᱮ ᱛᱷᱚᱲᱟ᱾ ᱨᱮᱰᱤᱭᱮᱱ ᱛᱟᱞᱮᱭᱟ, ᱟᱨ ᱞᱮᱵᱲᱟ ᱫᱚᱭ ᱜᱤᱛᱤᱡ ᱟᱠᱟᱱᱟ ᱩᱱᱤ᱾ ᱟᱨ ᱤᱧ ᱫᱚ ᱰᱮᱰᱮ ᱵᱟᱹᱴᱤ ᱨᱮᱜᱮ ᱮᱢᱟ ᱠᱟᱫᱤᱧᱟ, ᱟᱹᱠᱤᱱᱟᱜ ᱵᱟᱹᱴᱤ ᱧᱮᱞ ᱯᱮ, ᱜᱟᱢᱞᱟ, ᱟᱨ ᱤᱧᱟᱹᱜ ᱵᱟᱹᱴᱤ ᱱᱚᱜᱼᱚᱭ᱾ ᱪᱮᱫᱠᱟ ᱥᱤᱵᱤᱞ ᱠᱟᱱᱟ? ᱥᱮ ᱥᱤᱵᱤᱞ ᱠᱟᱱᱟ᱾ ᱟᱹᱰᱤ ᱢᱚᱡᱽ ᱥᱤᱵᱤᱞ ᱠᱟᱱᱟ᱾ ᱪᱮᱫ ᱯᱮ ᱡᱚᱢᱟ, ᱦᱤᱡᱩᱜ ᱯᱮ᱾ ᱥᱟᱹᱯᱲᱤ ᱢᱟᱠᱷᱟ᱾ ᱯᱷᱟᱥᱴ ᱠᱞᱟᱥ᱾ ᱵᱮᱱᱟᱣ ᱫᱚ ᱩᱱᱤ ᱢᱩᱱᱴᱤ ᱵᱮᱱᱟᱣ ᱠᱟᱜᱼᱟ᱾ ᱚᱱᱛᱮ ᱵᱚᱞ ᱜᱟᱛᱮᱜ ᱤᱧ ᱦᱮᱡ ᱠᱟᱱᱟ ᱢᱟᱴᱷ ᱥᱮᱫ, ᱟᱫᱚ ᱡᱟᱭ ᱦᱳᱠ ᱦᱮᱡ ᱠᱟᱱ ᱜᱮᱭᱟ ᱠᱚ ᱠᱚᱲᱟ ᱠᱚ, ᱩᱱᱠᱩ ᱵᱚᱞ ᱠᱚ ᱛᱷᱤᱭᱟᱹ ᱵᱟᱲᱟᱭᱮᱫᱟ᱾ ᱟᱨ ᱩᱱᱠᱩ ᱚᱸᱰᱮ ᱠᱚ ᱫᱩᱲᱩᱵ ᱵᱟᱲᱟ ᱟᱠᱟᱱᱟ ᱛᱷᱚᱲᱟ ᱜᱟᱱ᱾ ᱚᱠᱚᱭ ᱩᱱᱠᱩ ᱮᱠᱮᱱ ᱛᱟᱨᱚᱠᱟ ᱠᱟᱱᱟ ᱠᱚ᱾ ᱟᱹᱣᱨᱤ ᱠᱚ ᱦᱤᱡᱩᱜᱼᱟ, ᱠᱮᱵᱚᱞ ᱠᱚ ᱦᱤᱡᱩᱜ ᱠᱟᱱᱟ ᱱᱟᱦᱟᱜ, ᱦᱮᱡ ᱡᱟᱣᱨᱟᱜ ᱠᱟᱱᱟ ᱠᱚ᱾ ᱟᱨ ᱤᱧᱟᱹᱜ ᱵᱩᱴ ᱫᱚ ᱱᱚᱜᱼᱚᱭ ᱛᱤᱧ᱾ ᱤᱧ ᱫᱚ ᱢᱟᱴᱷ ᱠᱷᱚᱱ ᱦᱮᱡ ᱠᱟᱛᱮ ᱯᱟᱭᱨᱟ ᱴᱟᱭᱨᱟ ᱵᱟᱲᱟ ᱠᱟᱛᱮ ᱱᱤᱛᱚᱜ ᱫᱚ ᱫᱟᱠᱟ ᱡᱚᱢ ᱦᱩᱭᱩᱜ ᱞᱟᱹᱜᱤᱫ ᱵᱚᱞᱮ᱾ ᱟᱫᱚ ᱫᱟᱠᱟᱭ ᱞᱩ ᱟᱹᱜᱩᱭᱮᱫᱟ ᱢᱮᱰᱟᱢ ᱫᱚ, ᱩᱱᱤ ᱚᱲᱟᱜ ᱠᱷᱚᱡ, ᱫᱟᱠᱟᱭ ᱚᱲᱟᱜ ᱠᱷᱚᱡ᱾ ᱟᱨ ᱱᱚᱜᱼᱚᱭ ᱫᱟᱠᱟᱭ ᱞᱩ ᱟᱹᱜᱩ ᱠᱟᱫᱟ᱾ ᱱᱚᱜᱼᱚᱭ ᱥᱟᱹᱨᱩ, ᱟᱹᱞᱩ ᱟᱨ ᱦᱟᱹᱠᱩ ᱢᱮᱱᱟᱜ ᱠᱚᱣᱟ᱾ ᱟᱨ ᱱᱚᱜᱼᱚᱭ ᱟᱡ ᱫᱚ ᱡᱚᱢᱟ ᱩᱞ᱾ ᱥᱮ ᱩᱞ ᱧᱮᱞ ᱢᱮ᱾ ᱩᱞᱮ ᱡᱚᱢᱟ ᱟᱨ ᱯᱤᱴᱷᱟᱹ᱾ ᱥᱮ ᱠᱚᱞᱚᱢ ᱩᱞ ᱛᱟᱞᱮ᱾ ᱤᱧ ᱫᱚ ᱯᱤᱴᱷᱟᱹᱧ ᱡᱚᱢᱟ, ᱩᱱᱟᱹᱜ ᱩᱞ ᱡᱚᱢ ᱦᱩᱭᱩᱜᱼᱟ, ᱫᱟᱠᱟ ᱵᱟᱹᱧ ᱡᱚᱢᱟ᱾ ᱯᱤᱴᱷᱟᱹ ᱟᱨ ᱩᱞᱮ ᱡᱚᱢᱟ, ᱩᱱᱤ ᱫᱚ ᱫᱟᱠᱟ ᱵᱟᱭ ᱡᱚᱢᱟ᱾ ᱟᱨ ᱤᱧ ᱫᱚ ᱵᱚᱞᱮ ᱫᱟᱠᱟᱧ ᱡᱚᱢᱟ ᱦᱟᱱᱮ, ᱚᱱᱟᱛᱮ ᱤᱧ ᱞᱟᱹᱜᱤᱫ ᱫᱚ ᱫᱟᱠᱟ᱾ ᱟᱫᱚ ᱤᱱᱟᱹᱜᱤᱧ ᱡᱚᱢᱟ᱾ ᱫᱟᱜ ᱟᱯᱮ ᱫᱟᱠᱟ᱾ ᱚᱠᱚᱭ ᱵᱟᱰᱟᱭ ᱠᱩᱞᱤ᱾ ᱟᱪᱪᱷᱟ, ᱡᱟᱭ ᱦᱳᱠ, ᱫᱟᱠᱟ ᱡᱚᱢ ᱦᱩᱭᱩᱜᱼᱟ ᱩᱥᱟᱹᱨᱟᱛᱮ, ᱨᱮᱸᱜᱮᱡ ᱠᱟᱱᱟ᱾ ᱟᱨ ᱱᱤᱛᱚᱜ ᱫᱚ ᱵᱟᱡᱟᱜ ᱠᱟᱱᱟ ᱡᱟ ᱵᱟᱝ ᱵᱷᱟᱞᱮ ᱜᱮ᱾ ᱟᱨ ᱟᱭᱢᱟ ᱰᱷᱮᱨ ᱵᱟᱡᱟᱜ ᱠᱟᱱᱟ, ᱵᱟᱝ ᱧᱮᱞ ᱧᱟᱢᱚᱜ ᱠᱟᱱᱟ᱾ 9:30 ᱵᱟᱡᱟᱜ ᱠᱟᱱᱟ᱾ ᱟᱫᱚ ᱡᱟᱭ ᱦᱳᱠ, ᱫᱟᱠᱟ ᱡᱚᱢ ᱵᱟᱲᱟ ᱠᱟᱛᱮ ᱜᱤᱛᱤᱡᱚᱜ ᱦᱩᱭᱩᱜᱼᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱡᱚᱛᱚ ᱦᱚᱲ ᱢᱚᱡᱽ ᱛᱮ ᱛᱟᱦᱮᱱ ᱛᱟᱵᱚᱱ ᱯᱮ᱾ ᱜᱩᱰ ᱱᱟᱭᱤᱴ, ᱧᱤᱫᱟᱹ ᱡᱚᱦᱟᱨ, ᱴᱟᱴᱟ, ᱵᱟᱭ ᱵᱟᱭ᱾ ᱢᱟ ᱛᱚᱵᱮ᱾